ᱥᱤᱵᱤᱞ ᱥᱤᱵᱤᱞ ᱫᱩᱞᱟᱹᱲ ᱛᱟᱢ ᱢᱚᱱᱮ ᱨᱮ ᱵᱟᱥᱟᱭᱮᱱᱟ᱾ ᱦᱮᱲᱮᱢ ᱦᱮᱲᱮᱢ ᱜᱚᱨᱚᱡᱽ ᱛᱟᱢ ᱢᱚᱱᱮ ᱨᱮ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱢᱮᱱᱟᱜ ᱞᱮᱭᱟ᱾ ᱚᱲᱟᱜ ᱞᱤᱧ ᱦᱮᱡ ᱟᱠᱟᱱᱟ ᱵᱟᱵᱟ ᱛᱟᱹᱞᱤᱧ ᱫᱚ, ᱟᱨ ᱤᱧ ᱵᱷᱟᱹᱭ ᱟᱹᱜᱩ ᱦᱚᱴᱚ ᱟᱠᱟᱫ ᱞᱤᱧᱟᱭ᱾ ᱛᱚ ᱪᱮᱫ ᱫᱟᱠᱟ ᱟᱹᱣᱨᱤᱧ ᱤᱥᱤᱱᱟ, ᱫᱟᱠᱟᱧ ᱤᱥᱤᱱ ᱞᱟᱹᱜᱤᱫ ᱟᱹᱞᱩᱧ ᱜᱮᱫ ᱮᱫᱟ᱾ ᱟᱨ ᱵᱟᱵᱟ ᱟᱡ ᱫᱟᱫᱟ ᱫᱚ ᱡᱤᱞ ᱠᱤᱨᱤᱧᱮ ᱪᱟᱞᱟᱣ ᱟᱠᱟᱱ ᱛᱟᱞᱮᱭᱟ, ᱡᱤᱞ ᱩᱛᱩᱣᱟᱭ ᱦᱩᱭᱩᱜᱼᱟ᱾ ᱟᱨ ᱢᱮᱨᱚᱢ ᱫᱚᱢᱮ ᱠᱤᱱ ᱜᱳᱞᱮᱫ ᱛᱟᱞᱮᱭᱟ᱾ ᱚᱸᱰᱮ ᱯᱤᱸᱰᱟᱹ ᱨᱮᱞᱮ ᱛᱚᱞ ᱠᱟᱜ ᱠᱤᱱᱟ᱾ ᱛᱚ ᱫᱚᱢᱮ ᱠᱤᱱ ᱜᱳᱞ ᱮᱫᱟ, ᱫᱚᱢᱮ ᱡᱟᱹᱱᱤᱡ ᱢᱮᱨᱚᱢᱟᱜ ᱨᱚᱲ ᱟᱸᱡᱚᱢᱚᱜ ᱠᱟᱱᱟ᱾ ᱟᱨ ᱦᱚᱲ ᱵᱮᱥᱤ ᱵᱟᱹᱱᱩᱜ ᱞᱮᱭᱟ ᱥᱮ, ᱳᱭ ᱡᱚᱱᱱᱚ ᱵᱮᱥᱤ ᱟᱨᱦᱚᱸ ᱛᱟᱨᱠᱚᱜ ᱠᱟᱱᱟ᱾ ᱡᱟᱦᱟᱸ ᱚᱲᱟᱜ ᱨᱮ ᱦᱚᱲ ᱵᱟᱠᱚ ᱛᱟᱦᱮᱱᱟ, ᱚᱱᱟ ᱚᱲᱟᱜ ᱨᱮᱫᱚ ᱵᱮᱥᱤ ᱛᱟᱨᱠᱚᱜᱼᱟ᱾ ᱟᱨ ᱵᱟᱵᱟ ᱫᱚ ᱠᱷᱮᱞ ᱠᱟᱱᱟ ᱚᱱᱛᱮ ᱨᱮ᱾ ᱛᱩᱯᱩ ᱠᱚᱫᱚ ᱡᱷᱚᱛᱚ ᱦᱩᱭ ᱠᱟᱱ ᱛᱟᱹᱞᱤᱧᱟ᱾ ᱵᱟᱵᱟ ᱫᱚ ᱵᱟᱹᱧ ᱛᱩᱯᱩ ᱠᱟᱫᱮᱭᱟ ᱛᱮᱦᱮᱧ ᱫᱚ, ᱟᱨ ᱛᱮᱦᱮᱧ ᱫᱚ ᱵᱟᱹᱧ ᱛᱩᱯᱩᱭᱟ᱾ ᱛᱤᱨᱮ ᱦᱤᱡᱩᱜ ᱠᱟᱱᱟ ᱵᱟᱵᱟ ᱟᱡ ᱫᱟᱫᱩ? ᱤᱧ ᱪᱚᱸᱫᱟᱭᱟᱹᱧ᱾ ᱱᱚᱣᱟ ᱠᱚᱫᱚᱧ ᱨᱮᱰᱤ ᱠᱟᱜ ᱠᱟᱱᱟ ᱟᱨᱠᱤ᱾ ᱟᱹᱞᱩᱧ ᱜᱮᱫ ᱨᱮᱰᱤ ᱠᱟᱜ ᱠᱟᱱᱟ, ᱡᱤᱞ ᱥᱟᱶ ᱠᱟᱹᱴᱤᱡ ᱢᱮᱥᱟᱭ ᱦᱩᱭᱩᱜᱼᱟ᱾ ᱮᱠᱮᱱ ᱡᱤᱞᱤᱧ ᱠᱚᱥᱟᱭᱟ ᱟᱨ ᱫᱟᱹᱞᱤᱧ ᱨᱟᱥᱮᱭᱟ, ᱵᱟᱹᱧ ᱨᱟᱥᱮᱭᱟ ᱡᱤᱞ ᱫᱚ᱾ ᱢᱮᱨᱚᱢ ᱠᱤᱱ ᱜᱳᱞ ᱫᱟ᱾ ᱵᱟᱵᱟ ᱚᱸᱰᱮ ᱠᱷᱮᱞ ᱠᱟᱱᱟᱭ, ᱵᱟᱵᱟᱨᱮ, ᱟᱹᱰᱤ ᱡᱳᱨ ᱢᱮᱨᱚᱢ ᱜᱳᱞ ᱟᱸᱡᱚᱢᱚᱜ ᱠᱟᱱᱟ᱾ ᱟᱞᱚᱯᱮ ᱟᱸᱡᱚᱢᱟ ᱟᱯᱮ ᱫᱚ ᱢᱮᱨᱚᱢ ᱜᱳᱞ ᱫᱚ᱾ ᱟᱨ ᱱᱚᱛᱮ ᱫᱚᱭ ᱫᱟᱜ ᱠᱮᱫᱟ ᱟᱞᱮ ᱦᱮᱡ ᱯᱚᱨᱮ ᱫᱚ᱾ ᱱᱚᱣᱟ ᱫᱟᱜ ᱫᱚ ᱵᱮᱠᱟᱨᱮ ᱫᱟᱜ ᱮᱫᱟ, ᱠᱳᱱᱳ ᱨᱚᱦᱚᱭ ᱞᱟᱹᱜᱤᱫ ᱫᱚ ᱵᱟᱭ ᱫᱟᱜ ᱮᱫᱟ᱾ ᱱᱚᱣᱟ ᱫᱚ ᱥᱩᱫᱷᱩ ᱦᱚᱲ ᱱᱟᱠᱟᱞ, ᱡᱟᱢᱟ ᱵᱟᱝ ᱨᱚᱦᱚᱲ ᱞᱟᱹᱜᱤᱫ ᱫᱟᱜ ᱮᱫᱟ᱾ ᱡᱳᱨ ᱛᱮ ᱫᱟᱜ ᱞᱮᱠᱷᱟᱱ ᱦᱚᱭᱛᱳ ᱨᱚᱦᱚᱭ ᱠᱚᱜᱼᱟ ᱠᱟᱹᱴᱤᱡ᱾ ᱟᱞᱮ ᱫᱚ ᱵᱮᱥᱤ ᱵᱟᱞᱮ ᱨᱚᱦᱚᱭ ᱠᱟᱫᱟ, ᱠᱚᱢ ᱧᱚᱜ ᱞᱮ ᱨᱚᱦᱚᱭ ᱠᱟᱫᱟ ᱱᱤᱭᱟᱹ ᱫᱷᱟᱣ ᱫᱚ᱾ ᱛᱚ ᱫᱟᱠᱟ ᱠᱚᱧ ᱪᱚᱸᱫᱟ ᱞᱮᱫ ᱜᱮ, ᱛᱟᱨᱯᱚᱨᱮ ᱟᱯᱮ ᱥᱮᱫ ᱧᱟᱯᱟᱢᱟ᱾ ᱱᱚᱜᱼᱚᱭ ᱡᱤᱞᱤᱧ ᱟᱹᱜᱩ ᱠᱟᱫᱟ, ᱚᱸᱰᱮ ᱢᱚᱥᱞᱟ ᱠᱚᱛᱤᱧ, ᱞᱟᱛᱟᱨ ᱨᱮ ᱟᱹᱞᱩ, ᱟᱹᱞᱩ ᱫᱚ ᱟᱹᱣᱨᱤᱧ ᱟᱹᱵᱩᱜᱟ᱾ ᱥᱩᱱᱩᱢᱤᱧ ᱪᱚᱸᱫᱟ ᱟᱠᱟᱫᱟ᱾ ᱛᱚ ᱩᱛᱩ ᱞᱮᱫ ᱜᱤᱧ᱾ ᱞᱟᱦᱟ ᱩᱛᱩ ᱜᱤᱧ ᱤᱥᱤᱱ ᱫᱟ, ᱫᱟᱠᱟ ᱟᱹᱣᱨᱤᱧ ᱤᱥᱤᱱᱟ᱾ ᱟᱨ ᱚᱱᱟ ᱫᱟᱨᱮ ᱨᱮᱯᱮ ᱧᱮᱞᱮᱫ ᱠᱚᱣᱟ ᱥᱮ, ᱱᱩᱠᱩ ᱫᱚ ᱴᱤᱭᱟ ᱯᱟᱠᱷᱤ ᱠᱟᱱᱟ ᱠᱚ᱾ ᱛᱤᱱᱟᱹᱜ ᱜᱟᱱ ᱴᱤᱭᱟ ᱯᱟᱠᱷᱤ ᱠᱟᱱᱟ ᱠᱚ, ᱯᱳᱭᱞᱳ ᱫᱚ ᱵᱟᱹᱧ ᱵᱩᱡᱮᱫ ᱠᱚ ᱛᱟᱦᱮᱸᱫ, ᱫᱤᱭᱮ ᱵᱷᱟᱜᱮ ᱴᱷᱤᱠᱤᱧ ᱧᱮᱞ ᱠᱮᱫ ᱠᱚᱣᱟ, ᱴᱤᱭᱟ ᱯᱟᱠᱷᱤ ᱠᱟᱱ ᱜᱮᱭᱟ ᱠᱚ᱾ ᱦᱚᱪᱪᱷᱮ ᱦᱚᱞᱟ ᱫᱚ ᱵᱷᱤᱰᱤᱭᱳ ᱵᱟᱹᱧ ᱢᱩᱪᱟᱹᱫ ᱟᱠᱟᱫᱟ, ᱫᱟᱠᱟ ᱩᱛᱩ ᱤᱥᱤᱱ ᱠᱟᱛᱮ, ᱫᱟᱠᱟ ᱩᱛᱩ ᱡᱚᱢ ᱠᱟᱛᱮ ᱡᱟᱹᱯᱤᱫ ᱦᱤᱲᱤᱧ ᱠᱟᱹᱫᱟᱹᱧ ᱵᱷᱤᱰᱤᱭᱳ ᱠᱚᱨᱟᱣ ᱜᱮ᱾ ᱫᱤᱭᱮ ᱧᱤᱫᱟᱹ ᱵᱮᱲᱟᱧ ᱢᱚᱱᱮ ᱠᱮᱫᱟ ᱠᱚᱨᱟᱣᱟᱹᱧ ᱵᱷᱤᱰᱤᱭᱳ, ᱛᱚ ᱧᱤᱫᱟᱹ ᱵᱮᱲᱟᱧ ᱦᱤᱲᱤᱧ ᱠᱮᱫᱟ᱾ ᱟᱨ ᱫᱟᱜ ᱦᱚᱸ ᱫᱚᱢᱮ ᱡᱚᱨᱚᱭᱮᱫ ᱛᱟᱦᱮᱸᱫ, ᱫᱤᱭᱮ ᱟᱫᱚ ᱵᱟᱹᱧ ᱠᱚᱨᱟᱣ ᱞᱮᱫᱟ᱾ ᱛᱚ ᱚᱱᱟ ᱵᱷᱤᱰᱤᱭᱳ ᱛᱮᱦᱮᱧ ᱢᱩᱪᱟᱹᱫ ᱦᱩᱭᱩᱜᱼᱟ, ᱛᱚ ᱡᱟᱦᱟᱸ ᱞᱮᱠᱟ ᱛᱮᱜᱮ, ᱳᱭ ᱡᱚᱱᱱᱚ ᱛᱮᱦᱮᱧ ᱟᱨᱦᱚᱸᱧ ᱠᱚᱨᱟᱣ ᱮᱫᱟ᱾ ᱛᱮᱦᱮᱧ ᱫᱚ ᱥᱮᱛᱟᱜ ᱨᱮ ᱫᱚᱢᱮ, ᱢᱟᱱᱮ ᱪᱮᱫ ᱤᱧ ᱞᱟᱹᱭᱟ, ᱧᱤᱫᱟᱹ ᱠᱷᱚᱱ ᱜᱮ ᱫᱚᱢᱮ ᱫᱟᱜ ᱮᱫᱟ, ᱱᱤᱛᱚᱜ ᱦᱚᱸᱭ ᱫᱟᱜ ᱮᱫᱟ᱾ ᱢᱟᱱᱮ ᱫᱚᱢᱮ ᱵᱮᱥᱤ ᱦᱚᱸ ᱵᱟᱝ ᱟᱨ ᱫᱚᱢᱮ ᱠᱚᱢ ᱦᱚᱸ ᱵᱟᱝ, ᱢᱟᱱᱮ ᱯᱷᱟᱸᱠᱟ ᱥᱮᱱ ᱪᱟᱞᱟᱣ ᱞᱮᱠᱷᱟᱱ ᱞᱚᱦᱚᱫᱚᱜᱼᱟᱢ᱾ ᱟᱨ ᱦᱳᱲᱳ ᱨᱚᱦᱚᱭ ᱠᱚᱠᱚ ᱥᱩᱵᱤᱫᱷᱟᱜ ᱠᱟᱱᱟ, ᱡᱟᱜᱮ ᱱᱚᱣᱟ ᱫᱟᱜ ᱛᱮ ᱡᱟᱦᱟᱸ ᱥᱮᱫ ᱫᱟᱜᱚᱜᱼᱟ, ᱡᱷᱟᱨᱱᱟᱜᱼᱟ, ᱚᱱᱟ ᱫᱚ ᱱᱚᱝᱠᱟᱱ ᱫᱟᱜ ᱛᱮᱫᱚ ᱫᱟᱜ ᱛᱩᱫᱩᱜᱼᱟ᱾ ᱟᱨ ᱤᱧ ᱵᱷᱟᱹᱭ ᱦᱮᱡ ᱞᱮᱱᱟ, ᱢᱮᱛᱟᱫ ᱯᱮ ᱛᱟᱦᱮᱸᱫ ᱤᱧ, ᱪᱟᱞᱟᱣ ᱮᱱᱟᱭ ᱥᱮᱛᱟᱜ ᱨᱮ᱾ ᱫᱟᱠᱟ ᱵᱟᱹᱧ ᱤᱥᱤᱱ ᱠᱟᱣᱫᱮᱭᱟ, ᱞᱩᱪᱤ ᱞᱤᱫᱟᱹᱧ ᱟᱨ ᱦᱚᱞᱟ ᱠᱟᱹᱴᱤᱡ ᱡᱤᱞᱤᱧ ᱫᱚᱦᱚ ᱞᱮᱫᱟ, ᱚᱱᱟ ᱡᱤᱞ ᱜᱤᱧ ᱩᱛᱩ ᱠᱮᱫᱟ ᱥᱮᱛᱟᱜ ᱵᱮᱲᱟ᱾ ᱚᱱᱟ ᱡᱚᱢ ᱠᱟᱛᱮ ᱜᱮ ᱪᱟᱞᱟᱣ ᱮᱱᱟᱭ, ᱫᱟᱠᱟ ᱵᱟᱭ ᱡᱚᱢ ᱞᱮᱫᱟ᱾ ᱟᱨ ᱱᱤᱛᱚᱜ ᱵᱟᱡᱟᱜ ᱠᱟᱱᱟ 11ᱴᱟ, ᱵᱮᱥᱤ ᱟᱹᱣᱨᱤ ᱵᱟᱡᱟᱜᱼᱟ᱾ ᱟᱨ ᱫᱟᱠᱟᱧ ᱪᱚᱸᱫᱟᱭᱟ᱾ ᱟᱨ ᱵᱟᱵᱟ ᱟᱡ ᱵᱩᱰᱤ ᱛᱟᱹᱠᱤᱱ ᱱᱤᱛᱚᱜ ᱦᱳᱲᱳ ᱨᱚᱦᱚᱭ ᱠᱤᱱ ᱪᱟᱞᱟᱣ ᱠᱟᱱᱟ, ᱪᱟᱞᱟᱣ ᱱᱟᱠᱤᱱ ᱩᱱᱠᱤᱱ ᱦᱚᱸ ᱡᱚᱢ ᱠᱟᱛᱮ 10ᱴᱟ ᱥᱮᱫ ᱛᱮ᱾ ᱟᱨ ᱰᱟᱝᱨᱤ ᱢᱮᱨᱚᱢ ᱚᱲᱟᱜ ᱨᱮᱜᱮ, ᱚᱠᱟ ᱥᱮᱢ ᱤᱫᱤ ᱠᱚᱣᱟ, ᱫᱟᱜ ᱨᱮᱫᱚ ᱵᱟᱠᱚ ᱪᱟᱞᱟᱜᱼᱟ᱾ ᱢᱟᱱᱮ ᱤᱫᱤ ᱞᱮᱠᱚ ᱠᱷᱟᱱ ᱫᱚᱠᱚ ᱪᱟᱞᱟᱜᱼᱟ, ᱠᱤᱱᱛᱩ ᱢᱮᱨᱚᱢ ᱛᱚ ᱫᱟᱜ ᱨᱮ ᱵᱟᱠᱚ ᱞᱚᱦᱚᱫ ᱞᱟᱹᱜᱤᱫᱚᱜᱼᱟ᱾ ᱚᱲᱟᱜ ᱨᱮᱜᱮ ᱯᱟᱞᱟ ᱞᱮ ᱟᱹᱜᱩ ᱠᱟᱜ ᱠᱚᱣᱟ, ᱚᱲᱟᱜ ᱨᱮ᱾ ᱟᱹᱞᱤᱧ ᱦᱚᱸ ᱦᱳᱲᱳ ᱨᱚᱦᱚᱭ ᱞᱤᱧ ᱪᱟᱞᱟᱣ ᱠᱚᱜᱼᱟ ᱡᱩᱫᱤ ᱵᱟᱵᱟᱭ ᱵᱚᱲᱚ ᱠᱚᱜᱼᱟ᱾ ᱛᱚ ᱱᱤᱭᱟᱹ ᱫᱷᱟᱣ ᱫᱚ ᱦᱳᱲᱳ ᱨᱚᱦᱚᱭ ᱵᱟᱹᱞᱤᱧ ᱪᱟᱜᱼᱟ, ᱠᱟᱞᱚᱢ ᱞᱤᱧ ᱪᱟᱞᱟᱜᱼᱟ᱾ ᱛᱚ ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱟᱨ ᱡᱩᱫᱤ ᱯᱮ ᱠᱩᱥᱤᱭᱟᱛᱤᱧᱟ, ᱞᱟᱭᱤᱠ, ᱠᱚᱢᱮᱱᱴ, ᱥᱟᱵᱥᱠᱨᱟᱭᱤᱵ ᱠᱟᱹᱛᱤᱧ ᱯᱮ᱾